ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱟᱹᱰᱤ ᱫᱤᱱ ᱢᱟᱲᱟᱝ ᱦᱩᱭ ᱠᱟᱱᱟ ᱡᱮ ᱡᱩᱨᱤ ᱠᱷᱟᱹᱛᱤᱨ ᱜᱟᱭᱟᱱ ᱨᱮᱱᱟᱜ ᱡᱟᱦᱟᱸ ᱯᱟᱴ ᱠᱚ ᱵᱷᱤᱰᱤᱭᱳ ᱞᱮᱠᱟᱛᱮ ᱟᱯᱞᱳᱰ ᱦᱩᱭᱩᱜ ᱠᱟᱱ ᱛᱟᱦᱮᱸᱫ, ᱚᱱᱟ ᱫᱚ ᱵᱟᱝ, ᱠᱤᱪᱷᱩ ᱫᱤᱱ ᱵᱚᱱᱫᱚ ᱛᱟᱦᱮᱸ ᱠᱟᱱᱟ᱾ ᱛᱚ ᱟᱨᱦᱚᱸ ᱚᱱᱟ ᱡᱟᱦᱟᱸ ᱫᱚ ᱡᱟᱦᱟᱸ ᱴᱷᱮᱱ ᱠᱷᱚᱱ ᱢᱩᱪᱟᱹᱫ ᱞᱮᱱᱟ, ᱚᱱᱟ ᱯᱚᱨᱮ ᱠᱷᱚᱱᱟᱜ ᱜᱮ 24, ᱟᱠᱷᱲᱟ 24 ᱠᱷᱚᱱᱟᱜ ᱩᱱ ᱫᱷᱟᱹᱨᱤᱡ ᱦᱩᱭ ᱞᱮᱱᱟ᱾ ᱛᱚ ᱛᱮᱦᱮᱧ ᱱᱚᱣᱟ 25 ᱠᱷᱚᱱᱟᱜ ᱟᱨᱚ ᱱᱚᱣᱟ ᱡᱩᱨᱤ ᱠᱷᱟᱹᱛᱤᱨ ᱜᱟᱭᱟᱱ ᱨᱮᱱᱟᱜ ᱯᱟᱲᱦᱟᱣ ᱮᱛᱚᱦᱚᱵᱚᱜ ᱠᱟᱱᱟ᱾ ᱛᱚ ᱪᱚᱞᱚ ᱛᱚᱵᱮ ᱱᱚᱰᱮ ᱵᱚᱱ ᱯᱟᱲᱦᱟᱣ ᱞᱮᱜᱮ᱾ ᱯᱳᱭᱞᱳ ᱪᱮᱫ ᱞᱮᱫᱟ? ᱯᱟᱨᱜᱟᱱᱟ ᱮᱨᱟ ᱡᱤᱣᱤ ᱠᱷᱚᱛᱤᱭᱮᱫᱼᱟ, ᱩᱱ ᱡᱚᱠᱷᱚᱡ ᱠᱟᱹᱨᱢᱤ ᱯᱟᱨᱜᱟᱱᱟ ᱯᱟᱨᱟᱱᱤᱠ ᱠᱚ ᱦᱤᱡᱩᱜᱼᱟ᱾ ᱯᱟᱨᱜᱟᱱᱟ ᱮᱨᱟ ᱮᱠᱞᱟ ᱨᱮ, ᱦᱟᱭ ᱪᱟᱸᱫᱳ, ᱦᱟᱭ ᱪᱚᱴ ᱪᱟᱸᱫᱳ, ᱵᱟᱹᱲᱤᱡ ᱠᱟᱹᱢᱤ ᱨᱮ ᱦᱚᱯᱚᱱ ᱞᱤᱧ ᱦᱟᱨᱟ ᱠᱮᱫᱮᱭᱟ᱾ ᱢᱟᱹᱭ ᱢᱟᱞᱟ ᱜᱟᱛᱮ ᱥᱟᱞᱟᱜ ᱮ ᱩᱰᱩᱠ ᱪᱟᱞᱟᱣ ᱮᱱ ᱜᱮᱭᱟ᱾ ᱦᱩᱰᱤᱧ ᱢᱟᱨᱟᱝ ᱵᱟᱝ ᱮ ᱩᱨᱩᱢ ᱞᱟᱜ ᱠᱚᱣᱟ, ᱨᱮᱸᱜᱮᱡ ᱠᱤᱥᱟᱹᱬ ᱵᱟᱝ ᱮ ᱵᱟᱪᱷᱟᱣ ᱞᱮᱫ ᱠᱚᱣᱟ᱾ ᱫᱤᱥᱚᱢ ᱦᱚᱲ ᱠᱚ ᱛᱟᱞᱟᱨᱮ ᱨᱩᱯ ᱦᱮᱸᱫᱮ ᱠᱟᱹᱞᱤᱢ ᱤᱨᱪᱤ ᱦᱚᱴᱚ ᱵᱟᱹᱫᱤᱧᱟ᱾ ᱵᱤᱥ ᱫᱟᱜ ᱧᱩᱭᱟᱭ ᱠᱟᱹᱨᱢᱤ᱾ ᱫᱟᱹᱲ ᱦᱮᱡ ᱮᱱᱟᱭ, ᱜᱚᱢᱠᱮ ᱮᱨᱟ, ᱪᱮᱫ ᱮᱢ ᱪᱤᱠᱟᱹ ᱠᱮᱜᱼᱟ? ᱯᱟᱨᱜᱟᱱᱟ ᱮᱨᱟ, ᱚᱠᱚᱭ ᱚᱠᱚᱭ, ᱟᱞᱚᱢ ᱥᱟᱵᱤᱧᱟ᱾ ᱩᱦ ᱢᱟᱹᱭ ᱠᱟᱹᱨᱢᱤ, ᱩᱦ ᱢᱟᱹᱭ ᱢᱟᱞᱟ, ᱢᱟᱞᱟ, ᱟᱸᱫᱷᱟᱲ ᱛᱟᱭᱚᱢ ᱯᱩᱥ ᱪᱟᱸᱫᱳ ᱢᱩᱞᱩᱜ ᱯᱚᱦᱟᱨᱮ ᱚᱠᱛᱚ ᱨᱮᱜᱮ ᱫᱩᱯᱞᱟᱹᱲ ᱨᱮᱦᱮᱫ ᱮ ᱟᱹᱛᱤᱧ ᱜᱮᱭᱟ᱾ ᱟᱨ ᱥᱚᱢᱟᱡᱽ ᱟᱦᱟᱨᱮ ᱞᱟᱴᱷᱟ ᱟᱠᱟᱱ ᱧᱚᱞᱦᱟᱛ ᱦᱚᱭ ᱡᱟᱛᱮ ᱚᱪᱚᱜᱚᱜ ᱜᱮᱭᱟ᱾ ᱟᱨ ᱟᱹᱠᱤᱞ ᱨᱮᱱᱟᱝ ᱢᱟᱨᱥᱟᱞ ᱜᱟᱱᱟᱥᱤ ᱛᱮ ᱨᱮᱦᱚᱸ ᱦᱚᱴᱚᱨ ᱚᱪᱚᱜᱚᱜ ᱜᱮᱭᱟᱭ᱾ ᱳᱦ ᱢᱟᱹᱭ ᱠᱟᱹᱨᱢᱤ, ᱜᱟᱛᱮ ᱥᱤᱵᱤᱞ ᱯᱮᱲᱟ ᱡᱩᱭᱤ, ᱦᱩᱰᱤᱧ ᱢᱟᱨᱟᱝ, ᱨᱮᱸᱜᱮᱡ ᱠᱤᱥᱟᱹᱬ ᱵᱟᱝ ᱮ ᱵᱟᱪᱷᱟᱣᱟ, ᱟᱨ ᱵᱟᱱᱟᱨ ᱜᱮ ᱢᱤᱫ ᱢᱟᱭᱟᱢ ᱛᱮ ᱟᱹᱛᱩᱜ ᱦᱚᱲ ᱠᱟᱱᱟ ᱠᱤᱱ᱾ ᱛᱟᱯᱚᱨᱮ ᱪᱮᱫ ᱞᱮᱫᱟᱭ ᱠᱟᱹᱨᱢᱤ? ᱞᱟᱹᱭᱫᱟᱭ, ᱛᱚ ᱜᱚᱢᱠᱮ ᱮᱨᱟ, ᱵᱮᱨᱮᱫ ᱢᱮ, ᱵᱮᱨᱮᱫ ᱢᱮ, ᱪᱟᱞᱟᱣ ᱮᱱᱟᱭ᱾ ᱯᱟᱨᱜᱟᱱᱟ ᱮᱨᱟ, ᱢᱟᱹᱭ ᱢᱟᱞᱟ, ᱟᱢᱟᱜ ᱵᱟᱞᱮ ᱟᱭ ᱩᱢᱟᱹᱱ ᱦᱩᱫᱤᱥ ᱫᱤᱞ ᱛᱮᱢ ᱥᱟᱵ ᱩᱨᱤᱡ ᱟᱠᱟᱫ ᱨᱟᱹᱥᱠᱟᱹ ᱨᱮᱭᱟᱜ ᱡᱩᱜᱽ ᱞᱟᱹᱣᱠᱟᱹ ᱨᱮ ᱥᱤᱵᱤᱞ ᱫᱩᱞᱟᱹᱲ ᱰᱟᱹᱵᱽᱨᱟᱹᱜ ᱛᱮ ᱫᱟᱯᱟᱞ ᱮᱥᱮᱫ ᱮᱢ ᱵᱟᱲᱮ ᱟᱢᱤᱡ ᱡᱩᱨᱤ ᱜᱟᱛᱮ᱾ ᱯᱟᱨᱜᱟᱱᱟ, ᱯᱟᱨᱟᱱᱤᱠ, ᱠᱟᱹᱨᱢᱤ ᱦᱮᱡ ᱮᱱᱟ ᱠᱚ᱾ ᱯᱟᱨᱜᱟᱱᱟ ᱢᱮᱱ ᱠᱮᱫᱟᱭ, ᱤᱥ, ᱪᱮᱫᱟᱜ ᱵᱤᱥᱮᱢ ᱧᱩ ᱠᱮᱜᱼᱟ? ᱯᱟᱨᱜᱟᱱᱟ ᱮᱨᱟ, ᱢᱟᱹᱭ ᱢᱟᱞᱟ, ᱟᱹᱥᱤᱥᱟᱭ ᱠᱟᱹᱱᱟᱹᱧ, ᱟᱢᱟᱜ ᱥᱟᱱᱟᱢ ᱯᱮᱨᱮᱡ ᱟᱸᱥ ᱢᱮᱴᱟᱜᱼᱟ᱾ ᱜᱚᱡ ᱮᱱᱟᱭ᱾ ᱯᱟᱨᱜᱟᱱᱟ, ᱯᱟᱨᱟᱱᱤᱠ ᱵᱟᱹᱜᱤᱭᱟᱫ ᱵᱚᱱᱟ ᱵᱚᱱ ᱜᱮᱭᱟᱭ᱾ ᱯᱟᱨᱟᱱᱤᱠ, ᱯᱟᱨᱜᱟᱱᱟ, ᱵᱤᱫᱷᱤ ᱵᱤᱫᱷᱟᱱ ᱛᱟᱨ ᱨᱮᱱᱟᱜ ᱠᱚᱞᱚᱢ ᱫᱚ ᱚᱠᱚᱭ ᱦᱚᱸ ᱵᱟᱝ ᱮ ᱮᱲᱟᱵ ᱫᱟᱲᱮᱭᱟᱜᱼᱟ᱾ ᱜᱚᱢᱠᱮ ᱮᱨᱟᱣᱟᱜ ᱱᱩᱥᱤᱵ ᱨᱮ ᱱᱚᱣᱟ ᱜᱮ ᱛᱟᱦᱮᱸ ᱠᱟᱱᱟ, ᱫᱮᱞᱟᱝ ᱵᱚ ᱚᱲᱟᱜ ᱥᱮᱫ ᱜᱮ᱾ ᱡᱟᱦᱟᱸ ᱠᱟᱹᱢᱤ ᱠᱟᱹᱢᱤ ᱦᱩᱭᱩᱜᱼᱟ, ᱚᱱᱟ ᱜᱮᱵᱚᱱ ᱠᱟᱹᱢᱤᱭᱟ᱾ ᱪᱟᱞᱟᱣ ᱮᱱᱟ ᱠᱚ᱾ ᱛᱟᱨᱯᱚᱨᱮ ᱟᱠᱷᱲᱟ ᱡᱟᱦᱟᱸ ᱢᱮᱱᱟᱜ ᱟᱠᱟᱫᱟ, ᱛᱚ ᱱᱚᱣᱟ ᱨᱮᱱᱟᱜ ᱡᱟᱦᱟᱸ ᱟᱠᱷᱲᱟ, ᱢᱩᱪᱟᱹᱫ ᱟᱠᱷᱲᱟ, ᱱᱚᱰᱮ ᱵᱚᱱ ᱧᱮᱞ ᱠᱮᱫᱟ ᱡᱮ ᱪᱮᱫ ᱞᱮᱫᱟᱭ, ᱡᱮ ᱢᱟᱞᱟ ᱟᱡ ᱟᱭᱳ, ᱢᱮᱱᱫᱚ ᱯᱟᱨᱟᱱᱤᱠ ᱮᱨᱟ, ᱪᱤᱠᱟᱹᱜ ᱠᱟᱱᱟᱭ ᱡᱮ ᱢᱟᱞᱟ ᱫᱚ ᱟᱡᱨᱮᱱ ᱫᱩᱞᱟᱹᱲᱤᱭᱟᱹ ᱜᱟᱛᱮ ᱥᱟᱶᱛᱮ ᱚᱲᱟᱜ ᱠᱷᱚᱱᱮ ᱩᱰᱩᱝ ᱪᱟᱞᱟᱣ ᱟᱠᱟᱱᱟ᱾ ᱚᱱᱟ ᱨᱮᱱᱟᱜ ᱵᱤᱪᱷᱳᱠ ᱡᱟᱞᱟᱛᱮ ᱯᱟᱨᱟᱱᱤᱠ ᱮᱨᱟ, ᱢᱮᱱᱫᱚ ᱢᱟᱞᱟ ᱟᱡ ᱟᱭᱳ, ᱪᱤᱠᱟᱹᱜ ᱠᱟᱱᱟᱭ ᱡᱮ ᱚᱲᱟᱜ ᱨᱮ ᱮᱠᱞᱟ ᱨᱮ ᱵᱤᱥᱮ ᱧᱩᱭᱮᱫᱟ᱾ ᱩᱱ ᱚᱠᱛᱚ ᱠᱤᱱᱛᱩ ᱠᱟᱹᱨᱢᱤ, ᱡᱟᱦᱟᱸ ᱫᱚ ᱟᱠᱚ ᱚᱲᱟᱜ ᱨᱤᱱᱤᱡ ᱠᱟᱹᱨᱢᱤ ᱠᱩᱲᱤ ᱜᱤᱫᱽᱨᱟᱹ, ᱩᱱᱤ ᱫᱟᱹᱲ ᱦᱮᱡ ᱠᱟᱛᱮ ᱢᱮᱛᱟᱭ ᱠᱟᱱᱟᱭ, "ᱫᱚ ᱱᱚᱣᱟ ᱪᱮᱫ ᱮᱢ ᱪᱤᱠᱟᱹᱭᱮᱫᱟ? ᱱᱚᱣᱟ ᱫᱚ ᱟᱞᱚᱢ, ᱱᱚᱝᱠᱟᱱᱟᱜ ᱠᱟᱹᱢᱤ ᱫᱚ ᱟᱞᱚᱢ ᱠᱚᱨᱟᱣᱟ᱾" ᱢᱮᱱᱠᱷᱟᱱ ᱩᱱ ᱚᱠᱛᱚ ᱪᱤᱠᱟᱹ ᱠᱮᱫᱟ, ᱵᱤᱥ ᱫᱚᱭ ᱧᱩ ᱠᱟᱫᱟ᱾ ᱟᱨ ᱚᱱᱟ ᱚᱠᱛᱚ ᱨᱮᱜᱮ ᱯᱟᱨᱜᱟᱱᱟ ᱨᱮᱱᱟᱜ ᱡᱟᱦᱟᱸ ᱯᱟᱨᱜᱟᱱᱟ ᱮᱨᱟ ᱟᱨ ᱠᱟᱹᱨᱢᱤ ᱠᱤᱱ ᱛᱟᱞᱟ ᱨᱮᱠᱤᱱ ᱜᱟᱞᱢᱟᱨᱟᱣᱮᱫ ᱠᱟᱱᱟ᱾ ᱚᱸᱰᱮ ᱢᱤᱫᱴᱟᱝ ᱤᱢᱯᱚᱨᱴᱮᱱᱴ ᱞᱟᱭᱤᱱ ᱢᱮᱱᱟᱜ ᱟᱠᱟᱫᱟ, ᱡᱮ ᱪᱮᱫ ᱞᱟᱹᱭᱫᱟᱭ, ᱡᱮ ᱯᱟᱨᱟᱱᱤᱠ ᱮᱨᱟᱭ ᱢᱮᱱᱫᱟᱭ ᱡᱮ ᱥᱤᱵᱤᱞ ᱫᱩᱞᱟᱹᱲ, ᱚᱱᱟ ᱡᱟᱦᱟᱸ ᱤᱢᱯᱚᱨᱴᱮᱱᱴ ᱞᱟᱭᱤᱱ ᱠᱟᱱᱟ᱾ ᱛᱚ ᱱᱚᱰᱮ ᱞᱮᱠᱟᱛᱮ ᱡᱩᱫᱤ ᱵᱚᱱ ᱧᱮᱞᱟ, ᱛᱚ ᱱᱚᱰᱮ ᱥᱤᱵᱤᱞ ᱫᱩᱞᱟᱹᱲ ᱡᱟᱦᱟᱸ ᱛᱚ ᱥᱤᱵᱤᱞ ᱫᱩᱞᱟᱹᱲ ᱴᱟᱨᱦᱟᱣ ᱛᱮ ᱫᱟᱯᱟᱞ ᱮᱥᱮᱫ ᱮᱢ ᱵᱟᱲᱮ ᱟᱢᱤᱡ ᱡᱩᱨᱤ ᱜᱟᱛᱮ᱾ ᱛᱚ ᱤᱧᱟᱹᱜ ᱢᱟᱲᱟᱝ ᱨᱮ ᱢᱮᱱᱟᱜ ᱟᱠᱟᱫᱟ, ᱤᱧᱟᱹᱜ ᱤᱱᱟᱹ ᱞᱟᱦᱟ ᱨᱮ ᱢᱮᱱᱟᱜ ᱟᱠᱟᱫᱟ, ᱪᱮᱫ ᱞᱟᱹᱭᱫᱟᱭ ᱡᱮ ᱱᱚᱰᱮ, ᱚᱠᱟᱴᱷᱮᱱ? ᱛᱚ ᱥᱤᱵᱤᱞ ᱡᱩᱲᱤᱧ ᱢᱟᱨᱟᱝ ᱵᱟᱝ ᱮ ᱵᱟᱛᱟᱣᱟ, ᱱᱚᱰᱮ᱾ ᱦᱮᱸ, ᱡᱮ ᱜᱟᱛᱮ ᱥᱤᱵᱤᱞ ᱯᱮᱲᱟ ᱡᱤᱣᱤ, ᱚᱱᱮ ᱞᱟᱹᱭᱫᱟᱭ, ᱜᱟᱛᱮ ᱥᱤᱵᱤᱞ ᱯᱮᱲᱟ ᱡᱤᱣᱤ ᱦᱩᱰᱤᱧ ᱢᱟᱨᱟᱝ ᱨᱮᱸᱜᱮᱡ ᱠᱤᱥᱟᱹᱲ ᱵᱟᱝ ᱮ ᱵᱟᱪᱷᱟᱣᱟ, ᱟᱨ ᱵᱟᱱᱟᱨ ᱜᱮ ᱢᱤᱫ ᱢᱟᱭᱟᱢ ᱛᱮ ᱟᱹᱛᱩᱜ ᱦᱚᱲ ᱠᱟᱱᱟ ᱠᱤᱱ᱾ ᱦᱚᱸᱜᱼᱚ ᱱᱟ ᱫᱚ ᱠᱤᱱᱛᱩ ᱤᱢᱯᱚᱨᱴᱮᱱᱴ ᱞᱟᱭᱤᱱ ᱠᱟᱱᱟ᱾ ᱚᱱᱟ ᱡᱟᱦᱟᱸ ᱱᱚᱜᱼᱚ ᱱᱚᱸᱰᱮ ᱠᱷᱚᱱ ᱵᱚᱱ ᱵᱟᱰᱟᱭ ᱧᱟᱢ ᱫᱟᱲᱮᱭᱟᱜᱼᱟ, ᱚᱱᱟ ᱡᱟᱦᱟᱸ ᱠᱟᱞᱟᱨᱤᱝ ᱦᱩᱭᱩᱜ ᱠᱟᱱᱟ, ᱱᱚᱣᱟ ᱫᱚ ᱢᱤᱫᱴᱟᱝ ᱤᱢᱯᱚᱨᱴᱮᱱᱴ ᱞᱟᱭᱤᱱ ᱠᱟᱱᱟ᱾ ᱚᱱᱟ ᱫᱚ ᱠᱩᱠᱞᱤ ᱛᱩᱞᱟᱹ ᱞᱟᱭᱤᱱ ᱦᱚᱸ ᱦᱩᱭ ᱫᱟᱲᱮᱭᱟᱜᱼᱟ, ᱦᱮᱸ ᱥᱮ? ᱞᱟᱭᱤᱱ ᱛᱩᱞᱟᱹ ᱠᱩᱠᱞᱤ ᱦᱩᱭ ᱫᱟᱲᱮᱭᱟᱜᱼᱟ᱾ ᱛᱚ ᱱᱚᱣᱟ ᱞᱮᱠᱟᱛᱮ ᱱᱚᱣᱟᱴᱟᱜ ᱤᱢᱯᱚᱨᱴᱮᱱᱴ ᱞᱟᱭᱤᱱ ᱠᱟᱱᱟ᱾ ᱛᱚ ᱱᱚᱰᱮ ᱡᱟᱦᱟᱸ ᱟᱭᱤᱡ ᱠᱩᱲᱤ ᱜᱤᱫᱽᱨᱟᱹ ᱡᱮ, ᱟᱭᱤᱡ ᱠᱩᱲᱤ ᱜᱤᱫᱽᱨᱟᱹ ᱡᱮ ᱱᱚᱝᱠᱟ ᱨᱮᱸᱜᱮᱡ ᱚᱲᱟᱜ ᱨᱮ ᱥᱮ ᱨᱮᱸᱜᱮᱡ ᱠᱚᱲᱟ ᱴᱷᱮᱱ ᱡᱟᱶᱟᱭ, ᱢᱟᱱᱮ ᱩᱱᱤ ᱟᱛᱮ ᱩᱰᱩᱝ ᱪᱟᱞᱟᱣ ᱮᱱᱟ, ᱮᱸᱰᱮᱠᱷᱟᱱ ᱫᱚ ᱚᱱᱟ ᱞᱮᱠᱟᱛᱮ ᱯᱟᱨᱜᱟᱱᱟ ᱮᱨᱟ ᱪᱮᱫ ᱢᱚᱱᱮᱭᱮᱫᱟᱭ ᱡᱮ ᱟᱹᱠᱤᱱᱟᱜ ᱡᱟᱦᱟᱸ ᱟᱹᱠᱤᱱᱟᱜ ᱢᱟᱱ ᱢᱚᱨᱡᱟᱫᱟ ᱥᱚᱢᱟᱡᱽ ᱨᱮ ᱛᱟᱦᱮᱸ ᱠᱟᱱᱟ, ᱚᱱᱟ ᱫᱚ ᱠᱤᱱᱛᱩ ᱚᱱᱟ ᱨᱮᱱᱟᱜ ᱡᱟᱦᱟᱸ ᱠᱚᱥᱴᱚ, ᱚᱱᱟ ᱵᱟᱭ ᱥᱚᱡᱽᱡᱚ ᱞᱮᱫ ᱛᱮ ᱯᱟᱨᱟᱱᱤᱠ ᱮᱨᱟ ᱢᱮᱱᱫᱚ ᱢᱟᱞᱟᱭ ᱟᱭᱳ ᱵᱤᱥ ᱧᱩ ᱠᱟᱛᱮ ᱮ ᱵᱚᱸᱜᱟ ᱛᱟᱞᱟᱭᱮᱱᱟ᱾ ᱛᱚ ᱱᱚᱣᱟ ᱛᱟᱦᱮᱸ ᱠᱟᱱᱟ ᱡᱮ ᱮᱸᱜᱟᱛ ᱟᱯᱟᱛ ᱨᱮᱱᱟᱜ ᱡᱟᱦᱟᱸ ᱠᱩᱠᱢᱩ ᱜᱤᱫᱽᱨᱟᱹ ᱠᱚ ᱟᱛᱮᱫ ᱠᱚ ᱧᱮᱞᱟ, ᱚᱱᱟ ᱡᱩᱫᱤ ᱟᱠᱚᱣᱟᱜ ᱢᱚᱱᱮ ᱞᱮᱠᱟᱛᱮ ᱡᱩᱫᱤ ᱵᱟᱝ ᱦᱩᱭᱩᱜᱼᱟ, ᱮᱸᱰᱮᱠᱷᱟᱱ ᱱᱚᱣᱟ ᱫᱚ ᱢᱤᱫᱴᱟᱝ ᱟᱛᱛᱚᱜᱷᱟᱛᱤ ᱞᱮᱠᱟᱛᱮ ᱡᱟᱦᱟᱸ ᱠᱚᱥᱴᱚᱭ ᱧᱟᱢ ᱟᱠᱟᱫᱟ ᱢᱟᱞᱟ ᱮᱸᱜᱟᱛ, ᱚᱱᱟ ᱞᱮᱠᱟᱛᱮ ᱩᱱᱤ ᱟᱭᱟᱜ ᱞᱮᱠᱟ ᱟᱡ ᱡᱟᱦᱟᱸᱭ ᱵᱟᱹᱜᱤ ᱢᱚᱱᱮ ᱟᱠᱟᱫᱟ, ᱚᱱᱟ ᱞᱮᱠᱟᱛᱮ ᱟᱡ ᱚᱱᱠᱟᱭ ᱠᱟᱹᱢᱤ ᱟᱠᱟᱫᱟ᱾ ᱛᱚ ᱱᱚᱣᱟ ᱛᱟᱦᱮᱸ ᱠᱟᱱᱟ ᱡᱮ ᱟᱠᱷᱲᱟ, ᱡᱟᱦᱟᱸ ᱫᱚ 25 ᱱᱟᱢᱵᱟᱨ ᱟᱠᱷᱲᱟ ᱨᱮ᱾ ᱦᱮᱸ, ᱮᱨᱯᱚᱨᱮ ᱵᱚᱱ ᱧᱮᱞᱟ ᱟᱠᱷᱲᱟ ᱱᱟᱢᱵᱟᱨ 26᱾ ᱱᱚᱣᱟ ᱟᱠᱷᱲᱟ ᱱᱟᱢᱵᱟᱨ 26 ᱨᱮ ᱪᱮᱫ ᱞᱮᱫᱟᱭ? ᱨᱟᱡᱟ ᱦᱚᱯᱚᱱ ᱢᱤᱞᱚᱱ ᱟᱨ ᱠᱮᱞᱢᱮᱴ ᱢᱟᱞᱟ ᱪᱟᱸᱫᱟᱣᱟᱜ ᱫᱩᱯᱞᱟᱹᱲ ᱧᱮᱞᱛᱮ ᱜᱟᱞᱢᱟᱨᱟᱣ ᱠᱟᱱᱟ ᱠᱤᱱ᱾ ᱛᱚ ᱱᱚᱰᱮ ᱢᱮᱱ ᱫᱚ ᱦᱩᱭᱩᱜ ᱠᱟᱱᱟ ᱡᱮ ᱱᱟᱭᱚᱠ ᱱᱟᱭᱤᱠᱟ ᱡᱟᱦᱟᱸ ᱫᱚ ᱢᱟᱞᱟ ᱟᱨ ᱪᱟᱸᱫᱟᱱᱟ, ᱡᱟᱦᱟᱸ ᱱᱚᱣᱟ ᱢᱩᱲᱩᱫ ᱱᱚᱣᱟ ᱜᱟᱭᱟᱱ ᱨᱮᱱ ᱱᱟᱭᱚᱠ ᱱᱟᱭᱤᱠᱟ, ᱩᱱᱠᱤᱱᱟᱜ ᱫᱩᱞᱟᱹᱲ ᱜᱟᱞᱢᱟᱨᱟᱣ ᱠᱟᱱᱟ ᱠᱤᱱ, ᱦᱮᱸ ᱥᱮ, ᱫᱩᱯᱲᱟᱹᱣ ᱧᱮᱞ ᱛᱮᱠᱤᱱ ᱜᱟᱞᱢᱟᱨᱟᱜ ᱠᱟᱱᱟ ᱚᱠᱚᱭ? ᱠᱮᱞᱢᱮᱴ ᱟᱨ ᱢᱤᱞᱚᱱ᱾ ᱠᱮᱞᱢᱮᱴ ᱪᱮᱫ ᱮ ᱢᱮᱱ ᱞᱮᱫᱟᱭ? ᱜᱚᱢᱠᱮ ᱢᱤᱞᱚᱱ, ᱯᱩᱥ ᱵᱚᱸᱜᱟ ᱫᱤᱱ ᱵᱟᱨ ᱫᱟᱲᱮᱭᱟᱱ ᱡᱟᱹᱛᱤ ᱟᱹᱠᱤᱱᱟᱜ ᱨᱩᱯ ᱵᱚᱫᱚᱞ ᱠᱟᱛᱮᱫ ᱥᱤᱧ ᱵᱮᱲᱟ ᱠᱩᱲᱦᱟᱹ ᱨᱩᱯ ᱛᱮᱠᱤᱱ ᱧᱟᱯᱟᱢᱟ᱾ ᱧᱤᱫᱟᱹ ᱵᱮᱲᱟ ᱠᱤᱱ ᱨᱚᱯᱚᱲᱟ᱾ ᱤᱠᱷᱟᱹᱱ ᱩᱱᱠᱤᱱ ᱠᱷᱚᱱ ᱟᱨ ᱢᱤᱫ ᱫᱟᱲᱮᱭᱟᱱ ᱡᱟᱹᱛᱤ ᱩᱱᱠᱤᱱᱟᱜ ᱨᱚᱲ ᱨᱩᱯ ᱵᱟᱝ ᱮ ᱥᱟᱦᱟᱣ ᱫᱟᱲᱮᱭᱟᱜ ᱛᱮ ᱟᱡᱟᱜ ᱮᱭᱟᱭ ᱨᱚᱝ ᱨᱩᱯ ᱥᱤᱨᱡᱟᱹᱣ ᱠᱟᱛᱮᱫ ᱞᱤᱴᱟᱹᱣᱟᱜ ᱛᱮᱭ ᱵᱮᱫᱷᱟᱣᱮᱭᱟ᱾ ᱚᱱᱠᱟᱜᱮ ᱟᱞᱟᱝ ᱦᱚᱸ ᱟᱞᱟᱝᱟᱜ ᱮᱭᱟᱭ ᱨᱚᱝ ᱨᱩᱯ ᱥᱤᱨᱡᱟᱹᱣ ᱠᱟᱛᱮᱫ ᱠᱟᱹᱢᱤ ᱨᱮᱞᱟᱝ ᱟᱬᱜᱚᱱᱟ᱾ ᱜᱚᱢᱠᱮ, ᱱᱚᱝᱠᱟ ᱥᱟᱺᱦᱤᱡ ᱛᱮᱞᱟᱝ ᱟᱹᱛᱠᱤᱱᱟ, ᱦᱟᱯᱟ ᱦᱚᱸ ᱟᱞᱚ ᱨᱟᱹᱯᱩᱫᱚᱜ ᱟᱨ ᱵᱤᱧ ᱦᱚᱸ ᱟᱞᱚᱭ ᱜᱩᱡᱩᱜ ᱢᱟ᱾ ᱛᱚ ᱱᱚᱰᱮ ᱠᱮᱞᱢᱮᱴ ᱱᱚᱣᱟ ᱠᱟᱛᱷᱟᱭ ᱢᱮᱱ ᱠᱮᱫᱟ᱾ ᱛᱟᱨᱯᱚᱨᱮ ᱢᱤᱞᱚᱱ ᱪᱮᱫ ᱮ ᱢᱮᱱᱮᱫ ᱠᱟᱱᱟ? ᱠᱮᱞᱢᱮᱴ, ᱴᱷᱤᱠᱮᱢ ᱢᱮᱱ ᱟᱠᱟᱜᱼᱟ, ᱰᱟᱹᱝᱨᱤ ᱦᱚᱸᱭ ᱟᱹᱛᱤᱧ ᱦᱚᱪᱚᱣᱟᱱ ᱟᱨ ᱴᱚᱴᱠᱚ ᱦᱚᱸ ᱥᱟᱰᱮ ᱦᱚᱪᱚᱣᱟᱱ᱾ ᱤᱠᱷᱟᱹᱱ ᱵᱟᱹᱵᱩ, ᱚᱱᱟ ᱢᱟ ᱟᱹᱰᱤ ᱠᱟᱡᱟᱛ ᱵᱟᱲᱜᱮ ᱨᱮᱢᱟ ᱢᱮᱱᱟᱜ ᱫᱚ, ᱪᱮᱠᱟ ᱞᱮᱠᱟ ᱛᱮᱞᱟᱝ ᱥᱮᱴᱮᱨᱚᱜᱼᱟ? ᱤᱱᱟᱹ ᱯᱚᱨᱮ ᱠᱮᱞᱢᱮᱴ ᱮ ᱢᱮᱱᱮᱫ ᱠᱟᱱᱟ ᱡᱮ, ᱫᱟᱫᱟ ᱢᱤᱞᱚᱱ, ᱦᱩᱲᱩ ᱨᱮ ᱯᱮᱴᱮᱡ ᱟᱨ ᱪᱟᱣᱞᱮ ᱨᱮ ᱦᱮᱲᱮ ᱫᱚ ᱛᱟᱦᱮᱱ ᱜᱮᱭᱟ᱾ ᱫᱟᱫᱟ, ᱫᱮᱞᱟᱝ, ᱠᱩᱧ ᱨᱚᱴᱮ ᱫᱚ ᱠᱩᱧ ᱨᱮᱜᱮ ᱠᱚ ᱩᱱᱩᱢ ᱮᱱᱮᱡ ᱠᱟᱱᱟ᱾ ᱛᱤᱱ ᱫᱤᱱ ᱵᱟᱝ ᱠᱚ ᱟᱬᱜᱚ ᱨᱟᱠᱟᱵ ᱦᱟᱹᱠᱩ, ᱢᱤᱫ ᱫᱤᱱ ᱫᱚ ᱢᱤᱫ ᱫᱤᱱ ᱫᱚᱠᱚ ᱧᱟᱯᱟᱢ ᱜᱮᱭᱟ᱾ ᱤᱱᱟᱹ ᱯᱚᱨᱮ ᱪᱮᱫ ᱞᱮᱫᱟ ᱢᱤᱞᱚᱱ? ᱢᱤᱞᱚᱱ ᱞᱮᱫᱟ, ᱠᱮᱞᱢᱮᱴ, ᱴᱷᱤᱠᱮᱢ ᱢᱮᱱ ᱟᱠᱟᱜᱼᱟ, ᱥᱤᱵᱤᱞ ᱨᱤᱞᱟᱹᱢᱟᱞᱟ ᱢᱚᱱᱮ ᱟᱲᱟᱝ ᱜᱟᱱᱟᱥᱤ ᱛᱮ ᱜᱟᱱᱟᱜ ᱠᱟᱛᱮᱫ ᱠᱷᱚᱫᱟᱭᱟᱞᱟᱝ ᱨᱟᱹᱥᱠᱟᱹ ᱢᱚᱱᱮ ᱨᱮᱞᱟᱝ ᱫᱩᱠ ᱚᱲᱟᱜ ᱨᱮ᱾ ᱠᱮᱞᱢᱮᱴ ᱜᱚᱢᱠᱮ ᱛᱮᱦᱮᱧ ᱜᱟᱯᱟ ᱜᱮ ᱢᱟᱞᱟ ᱫᱚ ᱪᱟᱱᱫᱟᱱ ᱥᱟᱶ ᱢᱤᱞᱟᱹᱣ ᱟᱠᱟᱱᱟᱭ᱾ ᱱᱤᱛ ᱦᱚᱸ ᱚᱠᱛᱚ ᱢᱮᱱᱟᱜ ᱜᱮᱭᱟ᱾ ᱢᱤᱞᱵᱟᱣᱟᱭᱟ ᱛᱤᱱᱟᱹᱜ ᱠᱮᱴᱮᱡᱼᱟ, ᱧᱮᱞᱟᱞᱟᱝ ᱫᱮᱞᱟᱝ᱾ ᱛᱚ ᱱᱚᱰᱮ ᱡᱟᱦᱟᱸ ᱫᱚ ᱦᱩᱭᱩᱜ ᱠᱟᱱᱟ ᱪᱟᱱᱫᱟᱱ ᱟᱨ ᱢᱟᱞᱟᱣᱟᱜ ᱫᱩᱯᱞᱟᱹᱲ ᱧᱮᱞᱛᱮ ᱱᱚᱰᱮ ᱵᱟᱨᱭᱟ ᱡᱚ ᱢᱤᱞᱚᱱ ᱟᱨ ᱠᱮᱞᱢᱮᱴ ᱪᱮᱫ ᱠᱤᱱ ᱜᱟᱞᱢᱟᱨᱟᱜ ᱠᱟᱱᱟ, ᱡᱮ ᱱᱩᱠᱤᱱᱟᱜ ᱛᱤᱱᱟᱹᱜ ᱫᱩᱞᱟᱹᱲ ᱛᱤᱱᱟᱹᱜ ᱛᱟᱹᱠᱤᱱᱟ ᱥᱟᱹᱨᱤᱭᱟ, ᱥᱮ ᱱᱩᱠᱤᱱᱟᱜ ᱫᱩᱞᱟᱹᱲ ᱨᱮ ᱛᱤᱱᱟᱹᱜ ᱫᱟᱲᱮ ᱢᱮᱱᱟᱜ ᱟᱠᱟᱫᱟ, ᱚᱱᱟ ᱱᱩᱠᱤᱱ ᱠᱮᱞᱢᱮᱴ ᱟᱨ ᱢᱤᱞᱚᱱ ᱠᱤᱱ ᱧᱮᱞ ᱞᱟᱹᱜᱤᱫ, ᱦᱮᱸ, ᱚᱱᱟ ᱞᱮᱠᱟᱛᱮ ᱟᱹᱠᱤᱱ ᱢᱩᱫᱽᱨᱮ ᱠᱟᱛᱷᱟ ᱠᱤᱱ ᱜᱟᱯᱟᱞᱢᱟᱨᱟᱣᱮᱫ ᱠᱟᱱᱟ᱾ ᱛᱚ ᱱᱚᱰᱮ ᱠᱚᱛᱚᱠ ᱜᱩᱞᱟᱹ ᱡᱟᱦᱟᱸ ᱫᱚ ᱢᱮᱱᱟᱜ ᱟᱠᱟᱫᱟ, ᱠᱟᱛᱷᱟ ᱠᱤᱱ ᱨᱚᱲ ᱟᱠᱟᱫᱟ ᱠᱮᱞᱢᱮᱴ ᱟᱨ ᱢᱤᱞᱚᱱ ᱢᱩᱫᱽᱨᱮ ᱜᱟᱞᱢᱟᱨᱟᱣ ᱛᱟᱞᱟᱛᱮ᱾ ᱱᱚᱰᱮ ᱡᱮᱢᱚᱱᱮ ᱞᱟᱹᱭ ᱮᱫᱟ ᱡᱮ, "ᱫᱟᱫᱟ ᱢᱤᱞᱚᱱ, ᱦᱩᱲᱩ ᱨᱮ ᱯᱮᱴᱮᱡ", ᱦᱮᱸ, ᱦᱩᱲᱩ ᱨᱮ ᱯᱮᱴᱮᱡ, ᱦᱩᱲᱩ ᱨᱮ ᱯᱮᱴᱮᱡ, ᱟᱨ ᱪᱮᱫ ᱞᱟᱹᱭ ᱫᱟᱭ? ᱚᱱᱟ ᱦᱩᱲᱩ ᱨᱮ ᱯᱮᱴᱮᱡ ᱟᱨ ᱪᱟᱣᱞᱮ ᱨᱮ ᱦᱮᱲᱮ ᱫᱚ ᱛᱟᱦᱮᱱ ᱜᱮᱭᱟ᱾ ᱦᱮᱸ, ᱛᱚ ᱫᱚ ᱢᱤᱫᱴᱟᱝ ᱡᱟᱦᱟᱸ ᱫᱚ ᱦᱩᱭᱩᱜ ᱠᱟᱱᱟ ᱢᱮᱱ ᱠᱟᱛᱷᱟ ᱞᱮᱠᱟᱛᱮ ᱢᱮᱱ ᱦᱚᱪᱚᱭᱮᱫᱟᱭ᱾ ᱟᱨ ᱱᱚᱰᱮ ᱞᱟᱹᱭᱫᱟᱭ, "ᱠᱩᱧ ᱨᱚᱴᱮ ᱫᱚ ᱠᱩᱧ ᱨᱮᱜᱮ ᱠᱚ ᱩᱱᱩᱢ ᱮᱱᱮᱡ ᱠᱟᱱᱟ", ᱦᱮᱸ ᱥᱮ, "ᱠᱩᱧ ᱨᱚᱴᱮ ᱫᱚ ᱠᱩᱧ ᱨᱮᱜᱮ ᱠᱚ ᱩᱱᱩᱢ ᱮᱱᱮᱡ ᱠᱟᱱᱟ, ᱟᱨ ᱟᱬᱜᱚ ᱨᱟᱠᱟᱵ ᱦᱟᱹᱠᱩ ᱢᱤᱫ ᱫᱤᱱ ᱫᱚ ᱢᱤᱫ ᱫᱤᱱ ᱠᱚ ᱧᱟᱯᱟᱢ ᱜᱮᱭᱟ", ᱦᱮᱸ᱾ ᱛᱚ ᱱᱚᱣᱟ ᱠᱚ ᱠᱟᱛᱷᱟ ᱫᱚ ᱟᱹᱠᱤᱱ ᱢᱩᱫᱽᱨᱮ ᱡᱟᱦᱟᱸ ᱠᱤᱱ ᱜᱟᱞᱢᱟᱨᱟᱣ ᱠᱟᱱᱟ, ᱚᱱᱟ ᱞᱮᱠᱟᱛᱮ ᱩᱱᱠᱤᱱᱟᱜ ᱫᱩᱞᱟᱹᱲ ᱥᱤᱵᱤᱞ ᱥᱤᱯᱤᱵᱤᱞ ᱨᱮᱱᱟᱜ ᱩᱱᱠᱤᱱ ᱧᱮᱞᱛᱮ ᱱᱚᱝᱠᱟᱱᱟᱜ ᱠᱟᱛᱷᱟ ᱠᱚᱠᱤᱱ ᱜᱟᱞᱢᱟᱨᱟᱣᱮᱫ ᱠᱟᱱᱟ᱾ ᱟᱨ ᱢᱩᱪᱟᱹᱫ ᱨᱮᱠᱤᱱ ᱞᱟᱹᱭᱫᱟ, "ᱢᱤᱞᱟᱹᱣᱟᱜ ᱛᱤᱱᱟᱹᱜ ᱠᱮᱴᱮᱡᱼᱟ", ᱦᱮᱸ ᱥᱮ, "ᱢᱤᱞᱟᱹᱣᱟᱜ ᱛᱤᱱᱟᱹᱜ ᱠᱮᱴᱮᱡᱼᱟ, ᱫᱮᱞᱟᱞᱟᱝ ᱧᱮᱞᱟᱞᱟᱝ ᱫᱮᱞᱟ", ᱡᱮ ᱢᱟᱞᱟ ᱟᱨ ᱪᱟᱸᱫᱱᱟ ᱡᱟᱦᱟᱸ ᱥᱟᱶ ᱢᱤᱞᱟᱹᱣᱟᱣ ᱟᱠᱟᱱᱟ ᱠᱤᱱ, ᱥᱮ ᱠᱤᱱ ᱢᱤᱫ ᱟᱠᱟᱱᱟ, ᱡᱮ ᱩᱱᱠᱤᱱ ᱫᱚ ᱚᱲᱟᱜ ᱠᱷᱚᱱ ᱠᱤᱱ ᱩᱰᱩᱝ ᱦᱮᱡ ᱟᱠᱟᱱᱟ᱾ ᱛᱚ ᱟᱹᱠᱤᱱᱟᱜ ᱫᱩᱞᱟᱹᱲ ᱥᱟᱹᱜᱟᱹᱭ ᱫᱟᱲᱮᱛᱮ᱾ ᱛᱚ ᱱᱚᱣᱟ ᱜᱮ ᱠᱮᱞᱢᱮᱴ ᱟᱨ ᱢᱤᱞᱚᱱ ᱠᱤᱱ ᱜᱟᱞᱢᱟᱨᱟᱣᱮᱫ ᱠᱟᱱᱟ᱾ ᱱᱚᱣᱟ ᱛᱟᱦᱮᱸ ᱠᱟᱱᱟ ᱱᱚᱣᱟ 25 ᱟᱨ 26 ᱟᱠᱷᱲᱟ ᱨᱮᱱᱟᱜ ᱱᱚᱣᱟ ᱡᱩᱨᱤ ᱠᱷᱟᱹᱛᱤᱨ ᱜᱟᱭᱟᱱ ᱨᱮᱱᱟᱜ ᱡᱟᱦᱟᱸ ᱯᱟᱴ ᱛᱮᱫ᱾